ᱵᱤᱨ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱢᱩᱨᱢᱩ ᱛᱟᱠᱚᱣᱟᱜ ᱵᱩᱠᱟᱹ ᱛᱚᱯᱟ ᱵᱷᱚᱜᱽᱱᱟᱰᱤ ᱟᱛᱳ ᱨᱮ ᱥᱟᱱᱛᱟᱞ ᱯᱟᱨᱜᱟᱱᱟ ᱥᱛᱷᱟᱯᱚᱱᱟ ᱫᱤᱵᱚᱥ ᱥᱚᱢᱟᱨᱳᱦ ᱞᱮᱥᱟᱲᱦᱮᱫ ᱛᱮ ᱱᱚᱰᱮ ᱵᱚᱱ ᱡᱟᱨᱣᱟ ᱟᱠᱟᱱ ᱟᱨ ᱱᱚᱣᱟ ᱩᱥᱩᱞ ᱯᱤᱸᱰᱟᱹ ᱨᱮ ᱢᱟᱨᱟᱝ ᱯᱮᱲᱟ ᱢᱟᱱᱚᱛ ᱯᱮᱲᱟ ᱨᱩᱯ ᱨᱮ ᱱᱚᱰᱮ ᱥᱮᱴᱮᱨ ᱢᱮᱱᱟᱭ ᱛᱟᱵᱚᱱ ᱟᱵᱚᱨᱮᱱ ᱢᱟᱱᱚᱛᱟᱱ ᱞᱚᱵᱤᱱ ᱦᱮᱢᱵᱨᱚᱢ ᱠᱟᱠᱟ ᱟᱨ ᱥᱟᱶᱛᱮ ᱱᱚᱣᱟ ᱥᱟᱱᱛᱟᱞ ᱯᱟᱨᱜᱟᱱᱟ ᱠᱷᱚᱱ ᱦᱚᱸ ᱵᱟᱦᱨᱮ ᱵᱟᱝᱜᱟᱞ ᱫᱤᱥᱚᱢ ᱟᱨ ᱦᱟᱱᱛᱮ ᱜᱤᱨᱤᱰᱤ ᱢᱟᱨᱟᱝ ᱵᱩᱨᱩ ᱯᱟᱦᱴᱟ ᱥᱮᱱ ᱠᱷᱚᱱ ᱠᱚ ᱥᱮᱴᱮᱨ ᱟᱠᱟᱱ ᱟᱨ ᱥᱟᱶᱛᱮ ᱞᱟᱝ ᱛᱤᱛᱤᱨ ᱵᱤᱴᱤ ᱥᱮᱨᱮᱧ ᱥᱤᱠᱟᱹᱨᱤᱭᱟᱹ ᱟᱨ ᱡᱟᱦᱟᱸ ᱛᱤᱱᱟᱹᱜ ᱜᱮ ᱥᱮᱨᱮᱧ ᱥᱤᱠᱟᱹᱨᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱤᱧ ᱥᱟᱶ ᱥᱮᱱ ᱠᱷᱚᱱ ᱟᱹᱰᱤ ᱢᱟᱱᱚᱛ ᱡᱚᱦᱟᱨ᱾ ᱟᱨ ᱡᱟᱦᱟᱸᱭ ᱵᱟᱹᱧ ᱧᱩᱢ ᱛᱤᱭᱳᱜ ᱵᱚᱱ ᱩᱱᱠᱩ ᱠᱚᱦᱚᱸ ᱟᱨ ᱡᱟᱦᱟᱸ ᱛᱤᱱᱟᱹᱜ ᱱᱚᱰᱮ ᱵᱚᱱ ᱥᱚᱦᱚᱨ ᱥᱮᱴᱮᱨ ᱟᱠᱟᱱ ᱜᱚ ᱵᱟᱵᱟ ᱵᱚᱭᱦᱟ ᱢᱤᱥᱤ ᱠᱚ ᱜᱤᱫᱽᱨᱟᱹ ᱠᱚ ᱥᱟᱱᱟᱢ ᱠᱚᱜᱮ ᱤᱧ ᱥᱮᱱ ᱠᱷᱚᱱ ᱦᱩᱞ ᱡᱚᱦᱟᱨ᱾ ᱛᱤᱦᱤᱧ ᱱᱚᱰᱮ ᱧᱟᱯᱟᱢᱚᱜ ᱧᱮᱯᱮᱞᱚᱜ ᱨᱮᱭᱟᱜ ᱢᱩᱞ ᱠᱟᱛᱷᱟ ᱫᱚ ᱱᱚᱣᱟ ᱠᱟᱱᱟ ᱡᱮ ᱡᱟᱦᱟᱸ ᱥᱟᱱᱛᱟᱞ ᱯᱟᱨᱜᱟᱱᱟ ᱫᱤᱥᱚᱢ 22 ᱰᱤᱥᱮᱢᱵᱚᱨ 1855 ᱦᱤᱞᱳᱜ ᱠᱚ ᱮᱢᱟᱣᱟᱫ ᱵᱚᱱ ᱛᱟᱦᱮᱱᱟ, ᱵᱚᱛᱚᱨ ᱛᱮᱠᱚ ᱮᱢᱟᱣᱟᱫ ᱵᱚᱱ ᱛᱟᱦᱮᱱᱟ ᱤᱝᱨᱮᱡᱽ᱾ ᱟᱵᱚ ᱫᱚ ᱵᱟᱵᱚᱱ ᱠᱷᱚᱡᱽ ᱟᱠᱟᱫᱟ ᱡᱮ ᱟᱞᱮ ᱫᱤᱥᱚᱢ ᱮᱢᱟᱣᱟᱞᱮ ᱯᱮ᱾ ᱟᱵᱚ ᱫᱚᱠᱚ ᱞᱟᱹᱲᱦᱟᱹᱭ ᱠᱟᱱ ᱛᱟᱦᱮᱱᱟ, ᱜᱚᱡ ᱠᱚᱢᱟ ᱟᱨ ᱜᱚᱡ ᱠᱚᱣᱟ ᱵᱚᱱ, ᱱᱚᱣᱟ ᱟᱵᱚᱣᱟᱜ ᱫᱚ ᱛᱟᱦᱮᱸ ᱠᱟᱱ ᱛᱟᱵᱚᱱᱟ ᱩᱱ ᱥᱚᱢᱚᱭ ᱫᱚ᱾ ᱟᱫᱚ ᱵᱚᱛᱚᱨ ᱮᱱᱟ ᱠᱚ᱾ ᱪᱮᱫᱟᱜ ᱠᱚ ᱵᱚᱛᱚᱨ ᱮᱱᱟ? ᱡᱮ ᱥᱟᱱᱟᱢ ᱡᱟᱭᱜᱟ ᱨᱮᱜᱮ ᱠᱚ ᱦᱟᱨᱟᱣ ᱪᱟᱞᱟᱜ ᱠᱟᱱ ᱛᱟᱦᱮᱱᱟ, ᱦᱟᱨᱟᱣ ᱪᱟᱞᱟᱜ ᱠᱟᱱ ᱛᱟᱦᱮᱱ ᱠᱚ ᱟᱵᱚᱨᱮᱱ ᱴᱷᱮᱱ, ᱡᱟᱦᱟᱸ ᱯᱟᱸᱪ ᱠᱟᱹᱴᱷᱤᱭᱟᱹ ᱠᱷᱚᱡ ᱮᱦᱚᱵ ᱮᱱ, ᱡᱟᱦᱟᱸ ᱜᱟᱹᱨᱵᱷᱩ ᱢᱟᱹᱡᱷᱤ ᱢᱚᱦᱮᱥ ᱞᱟᱞ ᱫᱟᱨᱚᱜᱟ ᱡᱟᱦᱟᱸᱭ ᱢᱟᱜ ᱜᱚᱡ ᱠᱮᱫᱮ, ᱚᱱᱟ ᱡᱟᱦᱟᱸ ᱮᱦᱚᱵ ᱮᱱ ᱢᱟᱜ ᱜᱚᱡ, ᱚᱱᱟ ᱫᱚ ᱪᱟᱞᱟᱣ ᱮᱱᱟ, ᱚᱱᱟ ᱢᱟᱜ ᱜᱚᱡ ᱫᱚ, ᱢᱟᱜ ᱜᱚᱡ ᱢᱟᱯᱟᱜ ᱜᱚᱡ ᱫᱚ ᱪᱟᱞᱟᱣ ᱛᱮᱜᱮ ᱛᱟᱦᱮᱸᱭᱮᱱᱟ᱾ ᱟᱨ ᱤᱝᱨᱮᱡᱽ ᱱᱚᱝᱠᱟ ᱠᱚ ᱟᱹᱭᱠᱟᱹᱣ ᱠᱮᱫᱟ ᱡᱮ ᱱᱤᱛᱚᱜ ᱫᱚ ᱟᱨ ᱥᱟᱢᱵᱲᱟᱣ ᱢᱩᱥᱠᱤᱞ ᱜᱮᱭᱟ᱾ ᱱᱚᱝᱠᱟᱱ ᱯᱚᱨᱤᱥᱛᱷᱤᱛᱤ ᱨᱮ ᱱᱚᱰᱮ ᱡᱟᱦᱟᱸᱭ ᱠᱳᱢᱯᱟᱱᱤ ᱥᱚᱨᱠᱟᱨᱮ ᱛᱟᱦᱮᱸ ᱠᱟᱱᱟ, ᱩᱱᱤ ᱤᱝᱞᱮᱱᱰ ᱨᱮ ᱩᱱᱤ ᱠᱷᱚᱵᱚᱨ ᱠᱮᱫᱟ, ᱵᱟᱝᱢᱟ ᱱᱤᱛᱚᱜ ᱫᱚ ᱦᱩᱞ ᱫᱚ ᱢᱩᱥᱠᱤᱞ ᱜᱮᱭᱟ, ᱵᱟᱞᱮ ᱫᱟᱵᱟᱣ ᱫᱟᱲᱮᱭᱟᱜ ᱠᱟᱱᱟ᱾ ᱚᱱᱟ ᱯᱚᱨᱤᱥᱛᱷᱤᱛᱤ ᱨᱮ ᱩᱱ ᱥᱚᱢᱚᱭ ᱡᱟᱦᱟᱸᱭ ᱚᱸᱰᱮᱱᱤᱡ ᱢᱟᱦᱟᱨᱟᱱᱤ ᱛᱟᱦᱮᱸ ᱠᱟᱱᱟ ᱵᱷᱤᱠᱴᱳᱨᱤᱭᱟ, ᱩᱱᱤ ᱚᱱᱛᱤᱢ ᱟᱫᱮᱥ ᱮ ᱮᱢ ᱠᱮᱫᱟ, ᱱᱤᱛᱚᱜ ᱫᱚ ᱡᱟᱦᱟᱱᱟᱜ ᱜᱮ ᱦᱩᱭᱩᱜ, ᱥᱟᱱᱛᱟᱞ ᱫᱚ ᱧᱮᱞ ᱥᱟᱶᱛᱮ ᱛᱤᱦᱤᱧ ᱫᱚ ᱮᱠᱫᱚᱢ ᱯᱷᱩ ᱜᱚᱡ ᱠᱚᱯᱮ᱾ ᱟᱨ ᱢᱟᱨᱥᱟᱞ ᱞᱚᱭ ᱞᱟᱜᱟᱣ ᱠᱮᱫᱟ 11 ᱱᱚᱵᱷᱮᱢᱵᱚᱨ 1855 ᱦᱤᱞᱳᱜ᱾ 11, ᱥᱚᱨᱤ, 10 ᱱᱚᱵᱷᱮᱢᱵᱚᱨ 1855 ᱦᱤᱞᱳᱜ ᱢᱟᱨᱥᱟᱞ ᱞᱚᱭ ᱞᱟᱜᱟᱣ ᱠᱮᱫᱟ ᱟᱨ ᱥᱟᱱᱛᱟᱞ ᱠᱚᱫᱚ ᱧᱮᱞ ᱥᱟᱶᱛᱮ ᱜᱩᱞᱤ ᱜᱚᱡ ᱨᱮᱭᱟᱜ ᱟᱫᱮᱥ ᱛᱟᱦᱮᱸ ᱠᱟᱱᱟ᱾ ᱪᱮ ᱚᱱᱟᱨᱮ ᱟᱵᱚᱨᱮᱱ ᱪᱟᱦᱮ ᱵᱟᱹᱦᱩ ᱠᱟᱱᱟᱭ, ᱵᱤᱴᱤ ᱠᱟᱱᱟᱭ, ᱦᱟᱲᱟᱢ ᱠᱟᱱᱟᱭ, ᱠᱚᱲᱟ ᱠᱟᱱᱟᱭ, ᱠᱳᱭ ᱚᱱᱟᱨᱮ ᱪᱤᱱᱦᱟᱹ ᱵᱟᱝ ᱛᱟᱦᱮᱸ ᱠᱟᱱᱟ᱾ ᱱᱚᱣᱟ ᱨᱮ ᱛᱤᱱᱟᱹᱜ ᱟᱵᱚᱣᱟᱜ, ᱟᱵᱚᱨᱮᱱ ᱥᱟᱱᱛᱟᱞ, ᱟᱵᱚᱨᱮᱱ ᱡᱟᱦᱟᱸ ᱱᱩᱠᱩ ᱛᱤᱨᱞᱟᱹ ᱦᱚᱯᱚᱱ ᱠᱟᱱᱟ ᱠᱚ, ᱛᱤᱱᱟᱹᱜ ᱠᱚᱥᱴᱚ ᱛᱤᱱᱟᱹᱜ ᱠᱚ ᱵᱷᱳᱜᱽ ᱟᱠᱟᱫ, ᱱᱚᱝᱠᱟ ᱫᱚ ᱚᱠᱟ ᱥᱚᱢᱟᱡᱽ ᱨᱮᱜᱮ ᱵᱟᱠᱚ ᱵᱷᱳᱜᱽ ᱟᱠᱟᱫᱟ᱾ ᱛᱤᱱᱟᱹᱜ ᱟᱵᱚᱨᱮᱱ ᱜᱤᱫᱟᱹᱨ ᱯᱤᱫᱟᱹᱨ ᱩᱱ ᱥᱚᱢᱚᱭ ᱩᱱᱠᱩ ᱦᱚᱸᱠᱚ ᱛᱟᱣᱟᱜ ᱜᱚᱡ ᱟᱠᱟᱫ ᱠᱚᱣᱟ᱾ ᱱᱚᱝᱠᱟᱱᱟᱜ ᱟᱭᱢᱟ ᱡᱤᱱᱤᱥ ᱢᱮᱱᱟᱜᱼᱟ ᱡᱟᱦᱟᱸ ᱫᱚ ᱤᱛᱤᱦᱟᱥᱠᱟᱨ ᱦᱚᱸ ᱵᱟᱠᱚ ᱚᱞ ᱟᱠᱟᱫᱟ᱾ ᱚᱱᱟ ᱤᱭᱟᱹᱛᱮ ᱛᱮᱦᱮᱧ ᱵᱟᱵᱚᱱ ᱵᱟᱰᱟᱭ ᱛᱤᱭᱳᱜ ᱫᱟᱲᱮᱭᱟᱜ ᱠᱟᱱᱟ ᱛᱤᱱᱟᱹᱜ ᱟᱵᱚ ᱠᱚᱥᱴᱚ ᱠᱚ ᱡᱚᱢ ᱟᱠᱟᱫ ᱛᱟᱵᱚᱱᱟ᱾ ᱚᱱᱟ ᱤᱭᱟᱹᱛᱮ ᱛᱮᱦᱮᱧ ᱛᱷᱚᱲᱟ ᱛᱷᱚᱲᱟ ᱮᱱᱦᱚᱸ ᱱᱚᱸᱰᱮ ᱨᱟᱹᱥᱠᱟᱹ ᱜᱮ ᱢᱮᱱᱟᱜ ᱵᱚᱱᱟ᱾ ᱮᱴᱟᱜ ᱨᱮ ᱞᱮᱠᱟ ᱫᱚ ᱵᱟᱠᱚ, ᱛᱤᱨ ᱞᱮᱠᱟ ᱫᱚ ᱵᱟᱠᱚ ᱫᱟᱞ ᱚᱴᱟᱝ ᱮᱫ ᱵᱚᱱᱟ᱾ ᱮᱴᱟᱜ ᱨᱮᱦᱚᱸ ᱡᱚᱢᱤ ᱡᱟᱭᱜᱟ ᱞᱩᱴ ᱪᱟᱞᱟᱜ ᱠᱟᱱ ᱜᱮᱭᱟ, ᱢᱮᱱᱠᱷᱟᱱ ᱱᱚᱸᱰᱮ ᱫᱚ ᱦᱟᱸᱜ ᱚᱱᱠᱟ ᱫᱚ ᱦᱟᱸᱜ ᱩᱱᱟᱹᱜ ᱫᱚ ᱵᱟᱝ ᱟᱹᱭᱠᱟᱹᱣ ᱠᱟᱱᱟ, ᱢᱮᱱᱠᱷᱟᱱ ᱱᱚᱸᱰᱮ ᱫᱚ ᱮᱱᱦᱚᱸ ᱮᱦᱚᱵ ᱫᱚ ᱮᱦᱚᱵ ᱟᱠᱟᱱᱟ᱾ ᱟᱫᱚ ᱚᱱᱟ ᱤᱭᱟᱹᱛᱮ ᱱᱚᱝᱠᱟᱱ ᱵᱤᱥᱚᱢ ᱯᱚᱨᱤᱥᱛᱷᱤᱛᱤ ᱨᱮ ᱡᱚᱵ ᱢᱟᱨᱥᱟᱞ ᱞᱚ ᱞᱟᱹᱜᱩ ᱛᱟᱦᱮᱱ ᱛᱩᱞᱩᱡ ᱦᱚᱸ ᱟᱵᱚᱨᱮᱱ ᱦᱩᱞᱜᱟᱹᱨᱤᱭᱟᱹ ᱠᱚ ᱦᱩᱞ ᱵᱟᱠᱚ ᱨᱚᱠᱟᱣ ᱞᱮᱫᱟ, ᱵᱟᱝ ᱨᱚᱠᱟᱣ ᱞᱮᱱᱟ᱾ ᱛᱚᱵᱮ ᱵᱚᱛᱚᱨ ᱛᱮ ᱩᱱᱠᱩ ᱠᱚ ᱢᱮᱱ ᱠᱮᱫᱟ, ᱱᱤᱛᱚᱜ ᱫᱚ ᱟᱵᱚᱣᱟᱜ ᱥᱟᱥᱚᱱ ᱫᱚ ᱱᱚᱣᱟ ᱫᱤᱥᱚᱢ ᱥᱮᱫ ᱠᱷᱚᱱ ᱫᱚ ᱱᱚᱣᱟ ᱠᱚ ᱢᱩᱪᱟᱹᱫᱚᱜ ᱠᱟᱱᱟ ᱦᱟᱸᱜ᱾ ᱱᱚᱣᱟ ᱯᱚᱨᱤᱥᱛᱷᱤᱛᱤ ᱨᱮ ᱟᱵᱚ ᱫᱚ 22 ᱰᱤᱥᱮᱢᱵᱚᱨ 1855 ᱦᱤᱞᱳᱜ ᱱᱚᱣᱟ ᱵᱷᱟᱜᱚᱞᱯᱩᱨ ᱟᱨ ᱱᱚᱣᱟ ᱵᱤᱨᱵᱷᱩᱢ, ᱱᱚᱣᱟ ᱯᱩᱨᱟᱹ ᱵᱤᱨᱵᱷᱩᱢ ᱛᱟᱦᱮᱸ ᱠᱟᱱᱟ, ᱟᱨ ᱦᱟᱱᱛᱮ ᱡᱟᱦᱟᱸ ᱜᱳᱰᱰᱟ, ᱡᱟᱦᱟᱸ ᱫᱮᱣᱜᱷᱚᱨ ᱠᱟᱱᱟ, ᱚᱱᱟ ᱵᱷᱟᱜᱚᱞᱯᱩᱨ ᱛᱟᱦᱮᱸ ᱠᱟᱱᱟ, ᱱᱚᱣᱟ ᱴᱚᱴᱷᱟ ᱠᱚ ᱜᱮᱫ ᱵᱷᱮᱜᱟᱨ ᱠᱮᱫᱟ ᱟᱨ ᱱᱚᱣᱟ ᱥᱟᱱᱛᱟᱞ ᱫᱤᱥᱚᱢ ᱧᱩᱛᱩᱢ ᱠᱟᱛᱮ ᱠᱚ ᱮᱢᱟᱣᱟᱫ ᱵᱚᱱᱟ ᱟᱨ ᱠᱚ ᱢᱮᱱᱫᱟ, ᱫᱤᱥᱚᱢ ᱮᱢᱟᱣᱟᱠᱚ ᱠᱷᱟᱡ ᱯᱟᱥᱮᱡ ᱠᱚ ᱛᱷᱤᱨᱚᱜ ᱦᱟᱸᱜ ᱱᱩᱠᱩ ᱢᱟᱱᱣᱟ᱾ ᱟᱫᱚ ᱚᱱᱠᱟ ᱞᱮᱠᱟᱛᱮ ᱟᱵᱚ 22 ᱰᱤᱥᱮᱢᱵᱚᱨ 1855 ᱦᱤᱞᱳᱜ ᱱᱚᱣᱟ ᱫᱤᱥᱚᱢ ᱵᱚᱱ ᱧᱟᱢ ᱠᱮᱫᱟ᱾ ᱟᱨ ᱱᱚᱣᱟ ᱫᱤᱥᱚᱢ ᱧᱟᱢ ᱠᱟᱛᱮ ᱵᱩᱫᱽᱫᱷᱤᱢᱟᱱ ᱦᱚᱲ ᱠᱚ ᱛᱟᱦᱮᱸ ᱠᱟᱱᱟ ᱟᱨ ᱩᱱᱠᱩ ᱱᱚᱣᱟ ᱠᱚ ᱧᱮᱞ ᱮᱫᱟ ᱡᱮ ᱵᱚᱞᱮ ᱪᱮᱫ ᱞᱮᱠᱟᱛᱮ ᱥᱟᱱᱛᱟᱞ ᱯᱟᱨᱜᱟᱱᱟ ᱫᱤᱥᱚᱢ ᱟᱨᱦᱚᱸ ᱢᱚᱡᱽ ᱛᱮ ᱨᱤᱞᱟᱹᱢᱟᱞᱟ ᱪᱟᱞᱟᱜᱼᱟ᱾ ᱚᱱᱟ ᱤᱭᱟᱹᱛᱮ ᱱᱩᱠᱩ ᱢᱤᱫ ᱵᱚᱪᱷᱚᱨ ᱥᱚᱢᱚᱭ ᱠᱚ ᱦᱟᱛᱟᱣ ᱠᱮᱫᱟ᱾ ᱟᱨ 29 ᱰᱤᱥᱮᱢᱵᱚᱨ 1856 ᱦᱤᱞᱳᱜ ᱯᱟᱦᱞᱟ ᱠᱟᱹᱱᱩᱱ, ᱡᱟᱦᱟᱸ ᱮᱰᱢᱤᱱᱤᱥᱴᱨᱮᱴᱤᱵᱷ ᱠᱟᱹᱱᱩᱱ ᱠᱚ ᱯᱟᱥ ᱠᱮᱫᱟ, ᱚᱱᱟ ᱫᱚᱠᱚ ᱢᱮᱛᱟᱜ ᱠᱟᱱᱟ ᱥᱟᱱᱛᱟᱞ ᱯᱩᱞᱤᱥ ᱨᱩᱞᱥ 1856᱾ ᱩᱱ ᱥᱚᱢᱚᱭ ᱵᱷᱟᱜᱚᱞᱯᱩᱨ ᱨᱮᱱ ᱠᱚᱢᱤᱥᱚᱱᱟᱨ ᱮ ᱛᱟᱦᱮᱸ ᱠᱟᱱᱟ ᱢᱤᱥᱴᱟᱨ ᱡᱚᱨᱡᱽ ᱤᱭᱩᱞᱮ, ᱩᱱᱤᱭᱟᱜ ᱧᱩᱛᱩᱢ ᱛᱮᱜᱮ ᱱᱚᱣᱟ ᱫᱚ ᱤᱭᱩᱞᱮ ᱨᱩᱞᱥ ᱠᱚ ᱢᱮᱛᱟᱜ ᱠᱟᱱᱟ᱾ ᱚᱱᱟ ᱨᱮᱭᱟᱜ ᱯᱟᱹᱦᱤᱞ ᱫᱷᱟᱨᱟ ᱨᱮ ᱚᱞ ᱢᱮᱱᱟᱜᱼᱟ, ᱛᱤᱦᱤᱧ ᱠᱷᱚᱱ ᱫᱚ, ᱢᱟᱱᱮ 29 ᱰᱤᱥᱮᱢᱵᱚᱨ 1856 ᱦᱤᱞᱳᱜ ᱠᱷᱚᱱ ᱫᱚ ᱱᱚᱣᱟ ᱥᱟᱱᱛᱟᱞ ᱯᱟᱨᱜᱟᱱᱟ ᱠᱷᱚᱱ ᱫᱚ ᱯᱩᱞᱤᱥ, ᱛᱷᱟᱱᱟ, ᱢᱚᱦᱨᱤᱨ, ᱵᱟᱨᱠᱟᱱᱫᱟᱡᱽ ᱱᱩᱠᱩ ᱠᱚᱣᱟᱜ ᱯᱚᱫ ᱫᱚᱵᱚᱱ ᱪᱟᱵᱟᱭᱮᱫᱟ᱾ ᱯᱟᱹᱦᱤᱞ ᱫᱷᱟᱨᱟ ᱨᱮ ᱚᱞ ᱢᱮᱱᱟᱜᱼᱟ, ᱱᱤᱛ ᱦᱚᱸ ᱡᱤᱣᱮᱫ ᱜᱮᱭᱟ ᱚᱱᱟ ᱯᱟᱸᱪ ᱠᱟᱹᱴᱷᱤᱭᱟᱹ ᱵᱟᱲᱮ ᱫᱟᱨᱮ ᱞᱮᱠᱟ᱾ ᱫᱚᱥᱟᱨ ᱫᱷᱟᱨᱟ ᱨᱮ ᱚᱞ ᱢᱮᱱᱟᱜᱼᱟ, ᱛᱤᱦᱤᱧ ᱠᱷᱚᱱ ᱫᱚ, ᱢᱟᱱᱮ 29 ᱰᱤᱥᱮᱢᱵᱚᱨ 1856 ᱦᱤᱞᱳᱜ ᱠᱷᱚᱱ ᱫᱚ ᱱᱩᱠᱩ ᱯᱩᱞᱤᱥᱟᱜ, ᱱᱩᱠᱩ ᱛᱷᱟᱱᱟᱣᱟᱜ, ᱱᱩᱠᱩ ᱵᱟᱨᱠᱟᱱᱫᱟᱡᱽ, ᱱᱩᱠᱩᱣᱟᱜ ᱠᱟᱹᱢᱤ ᱦᱚᱨᱟ ᱫᱚ ᱥᱟᱱᱛᱟᱞ ᱥᱚᱢᱟᱡᱽ ᱨᱮᱫᱚ ᱢᱟᱹᱡᱷᱤ ᱯᱟᱨᱜᱟᱱᱟ ᱫᱮᱥ ᱢᱟᱹᱡᱷᱤ ᱠᱚ ᱠᱟᱹᱢᱤᱭᱟ ᱟᱨ ᱯᱟᱦᱟᱲᱤᱭᱟ ᱥᱚᱢᱟᱡᱽ ᱫᱚ ᱥᱚᱨᱫᱟᱨᱤ ᱵᱮᱵᱚᱥᱛᱷᱟᱭ ᱠᱟᱹᱢᱤᱭᱟ᱾ ᱟᱫᱚ ᱚᱱᱟ ᱠᱟᱹᱢᱤ ᱱᱤᱛᱚᱜ ᱪᱤᱞᱤ ᱟᱵᱚ ᱵᱚᱱ ᱠᱟᱹᱢᱤ ᱦᱚᱪᱚᱣᱟᱵᱚᱱ ᱠᱟᱱᱟ ᱠᱚ ᱥᱮ ᱵᱟᱠᱚ ᱠᱟᱹᱢᱤ ᱦᱚᱪᱚᱣᱟᱵᱚᱱ ᱠᱟᱱᱟ, ᱱᱚᱣᱟ ᱫᱟᱢᱤᱱ ᱨᱮ ᱱᱚᱣᱟ ᱫᱚ ᱱᱤᱛ ᱦᱚᱸ ᱡᱤᱣᱮᱫ ᱢᱮᱱᱟᱜᱼᱟ᱾ ᱵᱷᱟᱨᱚᱛ ᱟᱡᱟᱫ ᱮᱱᱟ ᱟᱨ 1953-54 ᱨᱮ ᱱᱚᱣᱟ ᱠᱟᱹᱱᱩᱱ ᱠᱚ ᱨᱤᱵᱷᱤᱭᱩ ᱠᱮᱫᱟ, ᱵᱤᱪᱟᱹᱨ ᱠᱮᱫᱟ ᱠᱚ ᱱᱚᱣᱟ ᱨᱮ, ᱟᱨ ᱱᱚᱣᱟ ᱠᱟᱹᱱᱩᱱ ᱫᱚ ᱠᱮᱵᱚᱞ ᱱᱚᱣᱟ ᱫᱟᱢᱤᱱ ᱨᱮ ᱱᱤᱛᱚᱜ ᱫᱚ ᱡᱤᱣᱮᱫ ᱠᱚ ᱫᱚᱦᱚ ᱟᱠᱟᱫ ᱱᱚᱣᱟ ᱯᱩᱞᱤᱥ ᱯᱟᱣᱟᱨ ᱫᱚ᱾ ᱱᱚᱣᱟ ᱫᱟᱢᱤᱱ ᱡᱟᱦᱟᱸ ᱵᱚᱱ ᱢᱮᱛᱟᱜ ᱠᱟᱱᱟ, ᱱᱚᱣᱟ ᱥᱟᱦᱮᱵᱽᱜᱚᱸᱡᱽ ᱨᱮᱭᱟᱜ ᱢᱚᱬᱮ ᱜᱚᱴᱮᱡ ᱯᱨᱚᱠᱷᱚᱸᱰ ᱟᱨ ᱯᱟᱠᱩᱲ ᱨᱮᱭᱟᱜ ᱯᱮᱭᱟ, ᱜᱳᱰᱰᱟ ᱨᱮᱭᱟᱜ ᱵᱳᱣᱟᱨᱤᱡᱳᱲᱟ ᱥᱩᱱᱫᱚᱨᱯᱟᱲᱤ, ᱫᱩᱢᱠᱟ ᱨᱮᱭᱟᱜ ᱠᱟᱴᱷᱤᱠᱩᱱᱰ ᱟᱨ ᱜᱳᱯᱤᱠᱟᱱᱫᱟᱨ, ᱱᱚᱰᱮ ᱫᱚ ᱱᱤᱛ ᱦᱚᱸ ᱱᱩᱠᱩ ᱯᱟᱨᱜᱟᱱᱟ ᱠᱚ ᱯᱩᱞᱤᱥ ᱯᱟᱣᱟᱨ ᱢᱮᱱᱟᱜ ᱛᱟᱠᱚᱣᱟ᱾ ᱠᱚᱣᱟ, ᱱᱩᱠᱩ ᱦᱚᱸ ᱠᱟᱛᱷᱟᱭ, ᱱᱩᱠᱩ ᱨᱮᱱᱟᱜ ᱯᱩᱞᱤᱥ ᱯᱷᱳᱨᱥ ᱠᱚ ᱛᱟᱦᱮᱱᱟ, ᱱᱩᱠᱩ ᱴᱷᱮᱱ ᱦᱟᱛᱠᱟᱹᱲᱤ ᱛᱟᱦᱮᱱᱟ, ᱡᱟᱦᱟᱸᱭ ᱵᱟᱹᱲᱤᱡ ᱮ ᱠᱟᱹᱢᱤᱭᱟ ᱩᱱᱤ ᱠᱚ ᱥᱟᱵ ᱫᱟᱲᱮᱭᱟᱭᱟ, ᱠᱨᱟᱭᱤᱢ ᱠᱚ ᱠᱚᱱᱴᱨᱳᱞ ᱫᱟᱲᱮᱭᱟᱜᱼᱟ, ᱱᱚᱝᱠᱟ ᱚᱞ ᱨᱮ ᱢᱮᱱᱟᱜᱼᱟ᱾ ᱱᱤᱛᱚᱜ ᱛᱤᱱᱟᱹᱜ ᱯᱟᱨᱜᱟᱱᱟ ᱢᱮᱱᱟᱜ ᱠᱚᱣᱟ ᱩᱱᱠᱩ ᱢᱟ ᱮᱢᱟ ᱠᱚ ᱠᱟᱱ ᱠᱚ ᱥᱟᱱᱟᱫ, ᱟᱨ ᱱᱩᱠᱩ ᱦᱚᱸᱠᱚ ᱦᱚᱵᱚᱨ ᱵᱟᱲᱟᱭᱮᱫ ᱠᱟᱱᱟ ᱵᱮᱪᱟᱨᱟ, ᱚᱱᱟ ᱨᱮ ᱪᱮᱫ ᱠᱚ ᱚᱞ ᱟᱠᱟᱫ ᱤᱝᱞᱤᱥ ᱛᱮ ᱚᱱᱟ ᱵᱟᱠᱚ ᱵᱩᱡᱽ ᱴᱷᱤᱠ ᱮᱫᱟ, ᱟᱨ ᱮᱥᱰᱤᱳ ᱥᱟᱦᱮᱵ ᱮ ᱮᱢᱚᱜ ᱠᱟᱱᱟ᱾ ᱛᱤᱥ ᱵᱚᱱ ᱠᱩᱞᱤᱭᱮᱭᱟ, ᱦᱮᱸᱫᱟ ᱦᱚᱸ ᱱᱚᱣᱟ ᱠᱟᱜᱚᱡᱽ ᱫᱚᱞᱮ ᱪᱤᱠᱟᱭᱟ? ᱟᱫᱚ ᱱᱚᱣᱟ ᱨᱮᱢᱟ ᱚᱞ ᱢᱮᱱᱟᱜᱼᱟ ᱱᱚᱝᱠᱟ, ᱟᱨ ᱟᱢ ᱢᱟ ᱪᱮᱫ ᱦᱚᱸ ᱵᱟᱝ ᱫᱚ ᱨᱟᱭᱯᱷᱮᱞ ᱮᱢ ᱮᱢᱟᱞᱮ ᱠᱟᱱᱟ, ᱵᱟᱝ ᱫᱚ ᱜᱩᱞᱤᱢ ᱮᱢᱟᱞᱮ ᱠᱟᱱᱟ, ᱵᱟᱝ ᱫᱚ ᱴᱨᱮᱱᱤᱝ ᱮᱢ ᱮᱢᱟᱞᱮ ᱠᱟᱱᱟ, ᱮᱸᱜᱟᱛᱮ ᱪᱮᱫ ᱞᱮ ᱪᱤᱠᱟᱭᱟ ᱟᱞᱮ ᱫᱚ? ᱟᱫᱚ ᱛᱮᱦᱮᱧ ᱱᱚᱜᱼᱚᱭ ᱱᱚᱝᱠᱟ ᱥᱛᱷᱤᱛᱤ ᱠᱟᱱᱟ, ᱱᱚᱰᱮᱱ ᱠᱚ ᱢᱟᱹᱞᱤᱠ ᱠᱟᱱᱟ ᱵᱚᱱ, ᱢᱟᱭᱟ ᱮᱢ ᱠᱟᱛᱮ ᱢᱟᱹᱞᱤᱠ ᱵᱚᱱ ᱵᱮᱱᱟᱣ ᱠᱟᱱᱟ᱾ ᱟᱫᱚ ᱚᱱᱟ ᱤᱭᱟᱹᱛᱮ ᱪᱤᱱᱛᱟᱹ ᱵᱷᱟᱵᱽᱱᱟᱭ ᱢᱟᱵᱚᱱ, ᱱᱚᱰᱮ ᱮᱠᱮᱱ ᱦᱮᱡ ᱠᱟᱛᱮ ᱛᱮᱦᱮᱧ ᱱᱚᱰᱮ ᱟᱵᱚ ᱡᱩᱢᱤᱫ ᱵᱚᱱ ᱩᱫᱩᱜ ᱮᱫᱟ, ᱱᱚᱰᱮ ᱟᱵᱚ ᱵᱚᱱ ᱦᱮᱞᱢᱮᱞ, ᱢᱟᱱᱮ ᱟᱵᱚ ᱵᱚᱱ ᱜᱟᱞᱢᱟᱨᱟᱜ ᱠᱟᱱᱟ ᱵᱩᱜᱤ ᱡᱩᱫᱟᱹ, ᱟᱯᱮ ᱥᱮᱫ ᱪᱮᱫ ᱞᱮᱠᱟ, ᱟᱞᱮ ᱥᱮᱫ ᱪᱮᱫ ᱞᱮᱠᱟ᱾